ᱦᱚᱲ ᱦᱚᱯᱚᱱᱟᱜ ᱡᱩᱢᱤᱫ ᱟᱸᱫᱳᱲ ᱛᱮ ᱯᱟᱹᱪᱷᱞᱟᱹᱭᱮᱱᱟᱭ ᱯᱨᱚᱥᱟᱥᱚᱱ᱾ ᱟᱡᱚᱫᱤᱭᱟᱹ ᱵᱩᱨᱩ ᱵᱟᱧᱪᱟᱣ ᱞᱟᱹᱜᱤᱫ ᱞᱮᱛᱟᱲ ᱠᱚ ᱦᱩᱞᱥᱟᱹᱭ ᱟᱹᱜᱩ ᱟᱠᱟᱫᱟ ᱦᱚᱲ ᱦᱚᱯᱚᱱ ᱠᱚ᱾ ᱢᱤᱫ ᱫᱷᱟᱨᱮ ᱴᱷᱩᱲᱜᱟᱹ ᱯᱨᱚᱡᱮᱠᱴ, ᱢᱤᱫ ᱫᱷᱟᱨᱮ ᱵᱟᱢᱱᱤ ᱡᱷᱟᱨᱱᱟ᱾ ᱱᱚᱣᱟ ᱦᱩᱞᱥᱟᱹᱭ ᱨᱮ ᱨᱤᱦᱤᱴ ᱠᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱠᱚᱢᱤᱴᱤ ᱨᱮᱱ ᱦᱩᱞᱜᱟᱹᱨᱤᱭᱟᱹ ᱠᱚ᱾ ᱱᱚᱝᱠᱟᱱᱟᱜ ᱢᱤᱫ ᱡᱤᱛᱠᱟᱹᱨ ᱨᱮᱭᱟᱜ ᱥᱟᱸᱫᱮᱥ ᱛᱮᱦᱮᱧ ᱧᱟᱢ ᱟᱠᱟᱱᱟ᱾ ᱛᱮᱦᱮᱧ ᱟᱡᱚᱫᱤᱭᱟᱹ ᱵᱩᱨᱩ ᱪᱮᱛᱟᱱ ᱨᱮ ᱚᱵᱳᱭᱫᱷᱚ ᱵᱷᱟᱵᱽᱛᱮ ᱵᱮᱱᱟᱣ ᱞᱮᱱ ᱚᱼᱟᱹᱫᱤᱵᱟᱹᱥᱤ ᱠᱚᱣᱟᱜ ᱞᱚᱡᱽ, ᱨᱮᱥᱴᱩᱨᱮᱱᱴ ᱠᱚ ᱨᱟᱹᱯᱩᱫ ᱠᱮᱫᱟ ᱵᱤᱴ ᱰᱤᱯᱟᱨᱴ ᱥᱟᱶᱛᱮ ᱯᱩᱞᱤᱥ ᱯᱨᱚᱥᱟᱥᱚᱱ ᱨᱮᱱ ᱦᱚᱲ ᱠᱚ᱾ ᱥᱮᱴᱮᱨ ᱠᱚ ᱛᱟᱦᱮᱸ ᱠᱟᱱᱟ ᱯᱨᱚᱠᱨᱤᱛᱤ ᱵᱟᱧᱪᱟᱣ, ᱟᱹᱫᱤᱵᱟᱹᱥᱤ ᱵᱟᱧᱪᱟᱣ ᱨᱮᱱ ᱟᱭᱢᱟ ᱦᱩᱞᱜᱟᱹᱨᱤᱭᱟᱹ ᱠᱚ᱾ ᱪᱚᱞᱚ ᱮᱱᱠᱷᱟᱱ ᱟᱞᱮ ᱨᱮᱱ ᱨᱤᱯᱳᱨᱴᱟᱨ ᱞᱚᱠᱠᱷᱚᱱ ᱦᱟᱸᱥᱫᱟᱣᱟᱜ ᱨᱤᱯᱳᱨᱴ ᱵᱚᱱ ᱧᱮᱞ ᱞᱮᱜᱮ᱾ আজকে যে আপনারা এখানে অনেক উপস্থিত আছেন, অযোধ্যা পাহাড় আদিবাসীরা, সাথে আমরা দেখতে পাচ্ছি যে বুলডোজার আছে। তো আপনারা যে এখানে কিসের সম্বন্ধে এসেছেন? নমস্কার সবাইকে, হুল জোহার। আজকের দিনে আমরা এতগুলো লোক জড়ো হয়েছি, বিভিন্ন সংগঠন থেকে এসেছি, গ্রামের মাঝি বাবারা এসেছেন। আমরা খবর পেয়েছি প্রশাসনের কাছ থেকে, ডিএফওর কাছ থেকে, বিটবাবুর কাছ থেকে। উনি এখানে এই যে অবৈধভাবে কাজ চলছে, বেআইনিভাবে কাজ চলছে, যে জমি সংক্রান্ত ব্যাপার আছে সেটাও বেআইনিভাবে ওনারা ইনলিগেল প্রসেস করে ঘর বাড়ি বানাচ্ছেন। তার সঙ্গে সঙ্গে আমাদের যে ডিপার্টমেন্টের জায়গা, ফরেস্ট ডিপার্টমেন্টের, সেই জায়গাতেও ওনারা দখল করেছে। তো সেই জন্যে ওনাদের যে প্রসেস আছে, ওনার যে রুল রেগুলেশন আছে, ওনাকে আগের মাসের 22-20 তারিখ মনে হয়েছিল, এই দিনে ওনাকে জানিয়েছিলাম যে এইভাবে অবৈধভাবে যে সমস্ত কাজ চলছে ফরেস্ট ল্যান্ডের উপরে, অথচ প্রশাসন চুপচাপ ছিলেন, ওনারা জানতেনও না, আমরাও জানতাম না। আমরা দেখছি কয়েক হেক্টর জমি নষ্ট হয়েছে, সেখানকার গাছ, শিকড় বাকড়, অনেক কিছু নষ্ট হয়েছে। তো সেটাই আমরা চাইছি যে এখানকার যারা সত্যিকারের অধিবাসী আছে, বনবাসী আছে, এখানকার জঙ্গলবাসী আছে, তারা কোনোতেই কোনোদিন নষ্ট করেনি। যুগ যুগ ধরে গাছপালা, নদী, নালা, পাহাড় পর্বত যেরকম ছিল সেরকমই রেখেছে। কিছু প্রমোটারিং ব্যবস্থা, কিছু দালাল চক্র বিভিন্নভাবে আদিবাসীদের জমি দখল করে, সরকারি জমি দখল করে তারা বিভিন্ন যে প্রোগ্রাম করছেন, বিভিন্ন রিসোর্ট বানাবেন, তো এইটা বেআইনিভাবে হচ্ছে বলে ওনারাও সরকার তরফ থেকেও আর চাইছে যে এটা কেন এভাবে হবে। অযোধ্যাকে ধ্বংস করার মূল কারণ হচ্ছে এই সমস্ত জিনিস। সেই জন্য ওনারাও চাইছেন যে এইভাবে আমরা নষ্ট হতে দেব না, উন্নয়ন হোক। আমরা উন্নয়ন চাই, প্রতিটা মানুষ উন্নয়ন চায়। এই পাহাড়, জঙ্গল, নদী, নালা অধিবাসীদের যেটা আছে, 2006 সালের বনাধিকার আইন অনুযায়ী, 2006 সালের বনাধিকার ঐতিহাসিক আইন অনুযায়ী জল, জঙ্গল, জমিন অধিকার আদিবাসীদের থাকবে। টিম্বার প্রোডাক্ট যেটা হবে ফরেস্টের, সেটাও তাদের দখলে থাকবে। তো সেই জন্য আদিবাসী বাঁচাও, প্রকৃতি বাঁচাও মঞ্চ এরা আন্দোলন করছে বিভিন্ন জায়গায়, যে এখানকার জঙ্গল, নদী, নালা এটা রেখেই এখানকার ডেভেলপিং করতে হবে। ᱡᱚᱛᱚ ᱠᱚ ᱥᱟᱹᱜᱩᱱ ᱡᱚᱦᱟᱨ᱾ ᱤᱧᱟᱹᱜ ᱧᱩᱛᱩᱢ ᱡᱤᱛᱮᱱᱫᱨᱚ ᱠᱤᱥᱠᱩ ᱟᱨ ᱟᱯᱮ ᱯᱮ ᱧᱮᱞ ᱮᱫᱟ ᱥᱟᱱᱛᱷᱟᱞᱤ ᱱᱤᱭᱩᱡᱽ᱾ ᱛᱤᱦᱤᱧ ᱢᱤᱱᱟᱹᱧᱟ ᱜᱳᱰᱰᱟ ᱡᱤᱞᱟ ᱨᱮᱭᱟᱜ ᱞᱟᱞᱢᱟᱴᱤᱭᱟ ᱪᱷᱮᱛᱨᱚ ᱨᱮ, ᱟᱨ ᱛᱤᱦᱤᱧ ᱤᱧ ᱥᱚᱸᱜᱮ ᱡᱚᱲᱟᱣ ᱢᱮᱱᱟᱭᱟ ᱵᱤᱡᱮᱯᱤ ᱨᱮᱱ ᱭᱩᱣᱟ ᱱᱮᱛᱟ ᱥᱩᱨᱡᱚ ᱱᱟᱨᱟᱭᱚᱱ ᱦᱟᱸᱥᱫᱟ᱾ ᱤᱧ ᱥᱚᱸᱜᱮ ᱡᱚᱲᱟᱣ ᱢᱮᱱᱟᱭᱟ᱾ ᱫᱮᱞᱟ ᱩᱱᱤ ᱥᱚᱸᱜᱮ ᱵᱚᱱ ᱜᱟᱯᱟᱞ ᱢᱟᱨᱟᱣ ᱞᱟᱹᱜᱤᱫ ᱛᱤᱦᱤᱧ ᱚᱠᱟ, ᱛᱤᱦᱤᱧᱟᱜ ᱱᱟᱭᱟ ᱢᱤᱫᱴᱮᱡ, ᱪᱮᱫ ᱠᱚ ᱢᱮᱛᱟᱜᱼᱟ, ᱱᱟᱣᱟ ᱤᱛᱤᱦᱟᱥ ᱞᱮᱠᱟ ᱢᱤᱫᱴᱮᱡ ᱱᱚᱰᱮ ᱱᱚᱣᱟ ᱞᱟᱞᱢᱟᱴᱤᱭᱟ ᱪᱷᱮᱛᱨᱚ ᱨᱮ ᱤᱭᱟᱹᱣ ᱠᱟᱫᱟ ᱡᱮ ᱱᱚᱰᱮ ᱵᱤᱫᱤᱱ ᱠᱳᱰ ᱞᱟᱹᱭ ᱠᱟᱛᱮ ᱛᱤᱦᱤᱧ ᱱᱚᱰᱮᱱᱟᱜ ᱠᱟᱨᱭᱚᱠᱨᱚᱢ ᱦᱩᱭᱩᱜ ᱠᱟᱱᱟ᱾ ᱱᱚᱣᱟ ᱴᱷᱤᱠ ᱱᱚᱣᱟ ᱵᱚᱱ ᱧᱮᱞᱮᱫ ᱠᱟᱱ, ᱱᱚᱣᱟ ᱫᱚ ᱡᱟᱥᱴ ᱟᱭᱟᱜ ᱚᱲᱟᱜ ᱠᱟᱱ ᱜᱮᱭᱟ᱾ ᱴᱷᱤᱠ ᱱᱚᱣᱟ ᱵᱟᱜᱟᱞ ᱨᱮᱜᱮ ᱱᱚᱰᱮ ᱠᱟᱨᱭᱚᱠᱨᱚᱢ ᱦᱩᱭᱩᱜ ᱠᱟᱱᱟ᱾ ᱫᱮᱞᱟ ᱩᱱᱤ ᱥᱚᱸᱜᱮ, ᱤᱧ ᱥᱚᱸᱜᱮ ᱢᱮᱱᱟᱭᱟ ᱩᱱᱤ, ᱟᱨ ᱩᱱᱤ ᱥᱚᱸᱜᱮ ᱵᱚᱱ ᱜᱟᱯᱟᱞ ᱢᱟᱨᱟᱣ ᱞᱟᱹᱜᱤᱫ ᱛᱤᱦᱤᱧᱟᱜ ᱠᱟᱨᱭᱚᱠᱨᱚᱢ ᱫᱚ ᱪᱮᱫ ᱞᱮᱠᱟ ᱠᱟᱨᱭᱚᱠᱨᱚᱢ ᱠᱟᱱ ᱛᱟᱭᱟ ᱟᱨ ᱪᱮᱫ ᱠᱚ ᱩᱫᱽᱫᱮᱥ ᱢᱮᱱ ᱠᱟᱛᱮ ᱛᱤᱦᱤᱧ ᱱᱚᱣᱟ ᱠᱟᱨᱭᱚᱠᱨᱚᱢᱮ ᱦᱩᱭ ᱦᱚᱪᱚᱭᱮᱫᱟ᱾ ᱛᱚ ᱡᱚᱛᱚ ᱠᱷᱚᱡ ᱞᱟᱦᱟᱨᱮ ᱱᱚᱣᱟ ᱥᱟᱱᱛᱷᱟᱞᱤ ᱱᱤᱭᱩᱡᱽ ᱯᱟᱦᱴᱟ ᱠᱷᱚᱱ ᱟᱢ ᱥᱟᱹᱜᱩᱱ ᱡᱚᱦᱟᱨ᱾ ᱡᱚᱦᱟᱨ ᱜᱮ᱾ ᱢᱮᱱᱫᱟᱹᱧ, ᱛᱤᱦᱤᱧ ᱫᱚ ᱚᱠᱟ ᱠᱟᱨᱭᱚᱠᱨᱚᱢ ᱦᱩᱭᱩᱜ ᱠᱟᱱ, ᱱᱚᱣᱟ ᱪᱮᱫ ᱠᱚ ᱢᱮᱛᱟᱣᱟᱜᱼᱟ, ᱱᱚᱣᱟ ᱟᱢᱟᱜ ᱚᱲᱟᱜ ᱴᱷᱮᱱ ᱪᱮᱫ ᱠᱚ ᱞᱟᱹᱭ ᱠᱟᱛᱮ ᱟᱨ ᱪᱮᱫ ᱠᱚ ᱢᱚᱠᱥᱚᱫ ᱠᱟᱱ ᱛᱟᱢᱟ ᱠᱟᱨᱭᱚᱠᱨᱚᱢ ᱨᱮᱭᱟᱜ? ᱱᱚᱣᱟ ᱨᱮ ᱤᱧᱟᱹᱜ ᱢᱮᱱ ᱢᱚᱠᱥᱚᱫ ᱫᱚ ᱱᱚᱣᱟ ᱠᱟᱱᱟ, ᱵᱚᱞᱮ ᱟᱹᱫᱤᱵᱟᱹᱥᱤ ᱥᱚᱢᱟᱡᱽ ᱥᱟᱱᱟᱢ ᱠᱷᱚᱡ ᱯᱤᱪᱷᱲᱟᱣᱟ ᱥᱚᱢᱟᱡᱽ ᱠᱟᱱᱟ᱾ ᱟᱨ ᱛᱮᱦᱮᱧ ᱮᱴᱟᱜ ᱥᱚᱢᱟᱡᱽ ᱮᱢ ᱢᱮᱛᱟᱜᱼᱟ, ᱛᱚ ᱡᱚᱞᱦᱟ ᱠᱚᱣᱟᱜ ᱥᱚᱢᱟᱡᱽ, ᱩᱱᱠᱩ ᱠᱚᱨᱮ ᱫᱚ ᱦᱟᱺᱰᱤ ᱯᱟᱹᱣᱨᱟᱹ ᱵᱟᱹᱱᱩᱜᱼᱟ, ᱥᱮ ᱤᱥᱟᱹᱭ ᱥᱚᱢᱟᱡᱽ ᱨᱮᱦᱚᱸ ᱦᱟᱺᱰᱤ ᱯᱟᱹᱣᱨᱟᱹ ᱵᱟᱹᱱᱩᱜᱼᱟ᱾ ᱟᱨ ᱠᱚ ᱥᱚᱢᱟᱡᱽ, ᱯᱟᱹᱣᱲᱤᱭᱟ ᱥᱚᱢᱟᱡᱽ ᱨᱮ ᱵᱟᱹᱭ ᱵᱟᱹᱭ ᱛᱮᱠᱚ ᱵᱟᱹᱜᱤ ᱠᱮᱫᱟ᱾ ᱢᱮᱱᱠᱷᱟᱱ ᱟᱹᱫᱤᱵᱟᱹᱥᱤ ᱥᱚᱢᱟᱡᱽ ᱦᱟᱺᱰᱤ ᱯᱟᱹᱣᱨᱟᱹ ᱧᱩ ᱠᱟᱛᱮ ᱫᱷᱚᱨᱚᱢ ᱚᱠᱟ ᱢᱮᱱᱟᱜ, ᱚᱠᱟ ᱥᱚᱝᱥᱠᱨᱤᱛᱤ ᱢᱮᱱᱟᱜ, ᱦᱤᱦᱤᱲᱤ ᱯᱤᱯᱤᱲᱤ ᱪᱟᱭ ᱪᱟᱢᱯᱟ ᱜᱟᱲ ᱚᱠᱟ ᱟᱹᱨᱤᱪᱟᱹᱞᱤ ᱢᱮᱱᱟᱜ, ᱚᱱᱟ ᱵᱟᱹᱭ ᱵᱟᱹᱭᱛᱮ ᱢᱟᱹᱡᱷᱤ ᱛᱷᱟᱱ ᱯᱩᱡᱟᱹ, ᱡᱟᱦᱮᱨ ᱛᱷᱟᱱ ᱯᱩᱡᱟᱹ ᱵᱟᱹᱜᱤ ᱪᱟᱞᱟᱜ ᱠᱟᱱᱟ᱾ ᱵᱟᱹᱭ ᱵᱟᱹᱭᱛᱮ ᱱᱩᱠᱩ ᱠᱚ ᱞᱮᱞᱦᱟ ᱪᱟᱵᱟᱭᱮᱱᱟ ᱯᱟᱹᱣᱨᱟᱹ ᱦᱟᱺᱰᱤ ᱧᱩ ᱛᱮ᱾ ᱤᱧᱟᱹᱜ ᱵᱷᱚᱵᱤᱥᱵᱟᱱᱤ ᱢᱮᱱᱟᱜᱼᱟ ᱵᱚᱞᱮ 100 ᱥᱟᱞ ᱛᱮ ᱯᱟᱥᱮᱡ ᱟᱹᱫᱤᱵᱟᱹᱥᱤ ᱵᱟᱠᱚ ᱛᱟᱦᱮᱱᱟ᱾ ᱥᱟᱱᱟᱢ ᱫᱚ ᱦᱟᱺᱰᱤ ᱧᱩ ᱯᱟᱹᱣᱨᱟᱹ ᱠᱚ ᱜᱚᱡ ᱪᱟᱵᱟᱜᱼᱟ ᱟᱨ ᱡᱟᱭᱜᱟ ᱡᱚᱢᱤᱱ ᱫᱚ ᱮᱭᱥᱮ ᱵᱚᱱ ᱵᱟᱹᱜᱤ ᱪᱟᱵᱟᱜ ᱠᱟᱱᱟ᱾ ᱮᱱᱛᱮ ᱟᱵᱚ ᱠᱚᱨᱮᱱ ᱠᱚᱲᱟ ᱠᱚᱫᱚ ᱠᱟᱹᱢᱤ ᱫᱚ ᱵᱟᱠᱚ ᱵᱟᱰᱟᱭ ᱠᱟᱱᱟ᱾ ᱤᱱᱠᱟᱱᱟᱜ ᱵᱩᱡᱷᱟᱹᱣ ᱡᱟᱭᱜᱟ ᱡᱚᱢᱤ ᱠᱷᱟᱹᱛᱤᱨ ᱛᱮ ᱜᱤᱫᱽᱨᱟᱹ ᱵᱚᱱ ᱡᱟᱱᱟᱢᱮᱫ ᱠᱚᱣᱟ, ᱢᱮᱱᱠᱷᱟᱱ ᱩᱱᱠᱩ ᱫᱚ ᱟᱹᱥᱩᱞᱚᱜ ᱞᱟᱹᱜᱤᱫ ᱡᱟᱭᱜᱟ ᱡᱚᱢᱤ ᱦᱚᱸ ᱵᱟᱝ ᱥᱟᱨᱮᱡᱚᱜ ᱠᱟᱱᱟ ᱟᱨ ᱩᱱᱠᱩ ᱫᱚ ᱯᱟᱧᱡᱟᱵᱽ ᱫᱤᱞᱞᱤ ᱠᱚ ᱜᱚᱡ ᱪᱟᱵᱟᱜ ᱠᱟᱱᱟ᱾ ᱚᱱᱟᱛᱤᱧ ᱦᱩᱫᱤᱥᱚᱜ ᱠᱟᱱᱟ, ᱟᱵᱚ ᱵᱚᱞᱮ ᱫᱷᱟᱨᱢᱤᱠ ᱥᱛᱷᱚᱞ ᱨᱮ ᱪᱟᱞᱟᱣ ᱠᱟᱛᱮ ᱜᱮ ᱯᱟᱹᱦᱤᱞ ᱢᱟᱨᱟᱝ ᱠᱟᱱᱟ ᱟᱵᱚᱣᱟᱜ ᱢᱟᱹᱡᱷᱤ ᱛᱷᱟᱱ ᱵᱚᱱ ᱠᱮᱴᱮᱡ ᱢᱟ, ᱡᱟᱦᱮᱨ ᱛᱷᱟᱱ ᱵᱚᱱ ᱠᱮᱴᱮᱡ ᱢᱟ, ᱛᱚᱵᱮ ᱜᱮ ᱞᱟᱦᱟᱛᱮ ᱟᱵᱚ ᱟᱹᱫᱤᱵᱟᱹᱥᱤ ᱥᱚᱢᱟᱡᱽ ᱵᱟᱠᱷᱨᱟ ᱛᱮᱵᱚᱱ ᱦᱩᱫᱤᱥᱟ᱾ ᱦᱮᱸ᱾ ᱱᱤᱛᱟᱜ ᱤᱱᱠᱟᱱᱟᱜ ᱮᱢ ᱵᱩᱡᱷᱟᱹᱣ ᱠᱟᱜ ᱵᱚᱞᱮ ᱱᱚᱣᱟ ᱨᱟᱡᱽᱱᱤᱛᱤᱠ ᱫᱩᱱᱤᱭᱟᱹ ᱨᱮ ᱱᱮᱛᱟ ᱠᱚ ᱥᱟᱱᱟᱢ ᱨᱟᱡᱽᱱᱤᱛᱤᱠ ᱨᱮᱠᱚ ᱯᱷᱟᱥᱟᱣ ᱪᱟᱵᱟᱭᱮᱱ᱾ ᱡᱚᱞᱦᱟ ᱥᱚᱢᱟᱡᱽ ᱫᱚ ᱵᱟᱠᱚ ᱯᱷᱟᱥᱟᱣ ᱞᱮᱱᱟ, ᱤᱥᱟᱹᱭ ᱥᱚᱢᱟᱡᱽ ᱫᱚ ᱵᱟᱠᱚ ᱯᱷᱟᱥᱟᱣ ᱞᱮᱱᱟ, ᱦᱤᱱᱫᱩ ᱥᱚᱢᱟᱡᱽ ᱫᱚ ᱵᱟᱠᱚ ᱯᱷᱟᱥᱟᱣ ᱞᱮᱱᱟ, ᱢᱮᱱᱠᱷᱟᱱ ᱟᱹᱫᱤᱵᱟᱹᱥᱤ ᱥᱚᱢᱟᱡᱽ ᱠᱚ ᱯᱷᱟᱥᱟᱣ ᱮᱱᱟ᱾ ᱱᱤᱛᱚᱜ ᱥᱤᱫᱩ ᱠᱟᱹᱱᱦᱩ ᱠᱷᱟᱹᱛᱤᱨ ᱛᱮ ᱱᱩᱠᱤᱱ ᱥᱤᱫᱩ ᱠᱟᱹᱱᱦᱩᱣᱟᱜ ᱢᱮᱱ ᱠᱟᱛᱮ ᱟᱜᱼᱥᱟᱨ ᱪᱷᱟᱯᱟ ᱨᱮᱠᱚ ᱵᱷᱳᱴᱮᱫ ᱠᱟᱱ, ᱱᱚᱣᱟ ᱜᱮ ᱩᱱᱠᱩ ᱵᱩᱡᱷᱟᱹᱣ ᱠᱚᱣᱟ᱾ ᱜᱚᱡᱚᱜ ᱨᱮ, ᱜᱩᱡᱩᱜ ᱨᱮ, ᱜᱩᱨᱩᱜ ᱨᱮ ᱟᱜᱼᱥᱟᱨ ᱜᱮ ᱞᱟᱜᱟᱜ ᱠᱟᱱᱟ, ᱢᱮᱱᱠᱷᱟᱱ ᱟᱜᱼᱥᱟᱨ ᱪᱷᱟᱯᱟ ᱡᱷᱟᱱᱰᱟ ᱫᱚ ᱵᱟᱝ ᱞᱟᱜᱟᱜ ᱠᱟᱱᱟ᱾ ᱥᱤᱫᱩ ᱠᱟᱹᱱᱦᱩ ᱫᱚᱠᱤᱱ ᱟᱞᱟᱜᱽ ᱜᱮᱭᱟ᱾ ᱮᱱᱛᱮᱫ ᱥᱤᱫᱩ ᱠᱟᱹᱱᱦᱩ ᱫᱚ ᱥᱮ ᱚᱠᱟ ᱫᱚ ᱟᱡᱟᱫᱤ ᱞᱟᱦᱟᱨᱮ ᱡᱷᱟᱱᱰᱟ ᱫᱚ ᱵᱟᱹᱠᱤᱱ ᱰᱷᱚᱣᱟᱣ ᱞᱮᱫᱟ ᱢᱮᱱᱛᱮ ᱨᱟᱡᱽᱱᱤᱛᱤᱠ ᱨᱮᱭᱟᱜ ᱫᱚᱞ ᱨᱮᱭᱟᱜ ᱡᱷᱟᱱᱰᱟ ᱫᱚ, ᱩᱱᱠᱤᱱ ᱫᱚ ᱟᱜᱼᱥᱟᱨ ᱛᱮ ᱜᱚᱡᱚᱜ ᱜᱩᱨᱩᱜ ᱠᱤᱱ ᱞᱟᱹᱲᱦᱟᱹᱭ ᱞᱮᱱᱟ, ᱥᱚᱢᱟᱡᱽ ᱠᱷᱟᱹᱛᱤᱨ ᱠᱤᱱ ᱞᱟᱹᱲᱦᱟᱹᱭ ᱞᱮᱱᱟ᱾ ᱢᱮᱱᱠᱷᱟᱱ ᱱᱚᱣᱟ ᱜᱮ ᱦᱚᱲ ᱵᱟᱠᱚ ᱵᱩᱡᱷᱟᱹᱣ ᱫᱟᱲᱮᱭᱟᱜ ᱠᱟᱱᱟ᱾ ᱚᱱᱟ ᱛᱮᱜᱮ ᱨᱟᱡᱽᱱᱤᱛᱤᱠ ᱫᱚᱞ ᱦᱚᱲ ᱤᱱᱠᱟᱹᱱ ᱢᱮᱱᱟᱜ ᱠᱚᱣᱟ ᱵᱚᱞᱮ ᱟᱹᱫᱤᱵᱟᱹᱥᱤ ᱫᱚ ᱱᱚᱣᱟ ᱟᱨ ᱥᱤᱫᱩ ᱠᱟᱹᱱᱦᱩ ᱜᱮ ᱨᱟᱡᱽᱱᱤᱛᱤᱠ ᱯᱟᱨᱴᱤ ᱵᱮᱱᱟᱣ ᱠᱟᱛᱮ ᱦᱚᱲ ᱵᱚᱠᱟ ᱞᱮᱞᱦᱟ ᱠᱚ ᱵᱮᱱᱟᱣ ᱠᱟᱱᱟ᱾ ᱟᱨ ᱢᱤᱫᱴᱮᱡ ᱠᱟᱛᱷᱟ ᱫᱚ ᱱᱚᱣᱟ ᱠᱟᱱᱟ ᱡᱮ ᱱᱤᱛᱚᱜ ᱧᱮᱞᱚᱜ ᱠᱟᱱ ᱵᱚᱨᱛᱚᱢᱟᱱ ᱥᱛᱷᱤᱛᱤ ᱨᱮ ᱵᱚᱞᱮ ᱦᱟᱨ ᱡᱟᱭᱜᱟ ᱨᱮ ᱥᱤᱫᱩ ᱠᱟᱹᱱᱦᱩᱣᱟᱜ ᱥᱴᱮᱪᱩ ᱢᱮᱱᱟᱜᱼᱟ, ᱢᱩᱨᱛᱤ ᱢᱮᱱᱟᱜᱼᱟ, ᱢᱮᱱᱠᱷᱟᱱ ᱚᱱᱟ ᱢᱩᱨᱛᱤ ᱱᱤᱛᱚᱜ ᱡᱟᱭᱜᱟ ᱡᱟᱭᱜᱟ ᱧᱮᱞᱚᱜ ᱠᱟᱱᱟ ᱥᱚᱢᱚᱭ ᱥᱚᱢᱚᱭ ᱨᱮ ᱱᱚᱣᱟ ᱛᱳᱲ ᱵᱷᱟᱸᱜᱟᱲ ᱦᱩᱭᱩᱜ ᱠᱟᱱᱟ᱾ ᱱᱚᱣᱟ ᱠᱚ ᱪᱮᱫ ᱠᱚ, ᱱᱚᱣᱟ ᱵᱟᱵᱚᱫ ᱛᱮ ᱪᱮᱫ ᱮᱢ ᱢᱮᱱᱟ? ᱚᱱᱟ ᱵᱟᱠᱷᱨᱟ ᱛᱮᱜᱮ ᱟᱹᱫᱤᱵᱟᱹᱥᱤ ᱥᱚᱢᱟᱡᱽ ᱨᱮ ᱟᱹᱰᱤ ᱟᱠᱨᱳᱥ ᱢᱮᱱᱟᱜᱼᱟ᱾ ᱮᱱᱛᱮ ᱪᱮᱫᱟᱜ ᱱᱚᱰᱮ ᱥᱟᱱᱛᱟᱲ ᱯᱟᱨᱜᱟᱱᱟ ᱨᱮᱱ ᱦᱚᱲ ᱟᱠᱨᱳᱥ ᱦᱚᱛᱮ ᱦᱩᱭᱮ ᱵᱷᱤ ᱨᱟᱡᱽᱱᱤᱛᱤ ᱠᱚ ᱯᱷᱟᱥᱟᱣ ᱪᱩᱠᱟᱹᱣ ᱠᱟᱱᱟ᱾ ᱚᱱᱟ ᱤᱭᱟᱹᱛᱮ ᱵᱚᱞᱮ ᱱᱚᱰᱮ ᱚᱠᱟ ᱥᱤᱫᱩ ᱠᱟᱹᱱᱦᱩ ᱵᱷᱚᱜᱽᱱᱟᱰᱤ ᱠᱤᱱ ᱨᱟᱹᱯᱩᱫ ᱞᱮᱱ, ᱢᱮᱱᱠᱷᱟᱱ ᱱᱚᱰᱮᱱ ᱠᱚ ᱦᱚᱲ ᱵᱟᱠᱚ ᱩᱰᱩᱠ ᱞᱮᱱᱟ᱾ ᱢᱮᱱᱠᱷᱟᱱ ᱚᱱᱟ ᱵᱟᱠᱷᱨᱟ ᱛᱮ ᱯᱚᱥᱪᱤᱢ ᱵᱟᱝᱜᱟᱞ, ᱩᱲᱤᱥᱥᱟ, ᱟᱥᱟᱢ ᱠᱷᱚᱱ ᱦᱚᱲ ᱠᱚ ᱦᱮᱡ ᱞᱮᱱᱟ᱾ ᱢᱮᱱ ᱩᱛᱟᱹᱨ ᱠᱮᱫᱟ ᱠᱚ ᱥᱟᱱᱛᱟᱲ ᱯᱟᱨᱜᱟᱱᱟ ᱨᱮᱱ ᱦᱚᱲ ᱫᱚᱭᱟ ᱥᱤᱵᱩ ᱥᱚᱨᱮᱱᱟᱜ ᱡᱷᱟᱱᱰᱟ ᱠᱚ ᱜᱚᱜ ᱟᱠᱟᱫᱟ, ᱚᱱᱟ ᱤᱭᱟᱹᱛᱮ ᱡᱚᱞᱦᱟ ᱠᱷᱤᱞᱟᱯ ᱵᱟᱠᱚ ᱞᱟᱹᱲᱦᱟᱹᱭᱟ᱾ ᱚᱱᱟ ᱤᱭᱟᱹᱛᱮ ᱫᱮᱞᱟ ᱵᱚᱱ ᱚᱱᱮ ᱯᱩᱞᱤᱥ ᱪᱮᱛᱟᱱ ᱯᱩᱞᱤᱥ ᱠᱚ ᱛᱟᱲᱟᱢ ᱞᱮᱫᱟ᱾ ᱦᱩᱞ ᱵᱟᱹᱭᱥᱤ, ᱵᱤᱨ ᱵᱟᱹᱭᱥᱤ ᱵᱷᱚᱜᱽᱱᱟᱰᱤ ᱴᱟᱺᱰᱤ ᱨᱮᱠᱚ ᱵᱟᱹᱭᱥᱤ ᱞᱮᱱᱟ ᱟᱨ ᱡᱚᱞᱦᱟ ᱤᱱᱠᱟᱱᱟᱜ ᱵᱩᱡᱷᱟᱹᱣ ᱠᱟᱢ ᱵᱚᱛᱚᱨ ᱛᱮ ᱵᱷᱤᱲ ᱵᱷᱤᱲ ᱠᱚ ᱞᱟᱜᱟᱣ ᱞᱮᱫᱟ᱾ ᱟᱵᱚ ᱥᱟᱱᱛᱟᱲ ᱦᱚᱯᱚᱱᱟᱜ ᱢᱟᱝ ᱫᱚ ᱠᱟᱱᱟ ᱵᱚᱞᱮ ᱚᱠᱚᱭ ᱨᱟᱹᱯᱩᱫ ᱠᱮᱫ ᱠᱤᱱᱟᱹ, ᱟᱢ ᱫᱚ ᱫᱮᱥ ᱫᱨᱳᱦᱚ ᱨᱮ ᱢᱚᱠᱚᱫᱢᱟ ᱪᱟᱞᱟᱣ ᱦᱚᱪᱚᱭᱮ ᱢᱮ᱾ ᱱᱤᱛ ᱚᱱᱟᱜᱮ ᱩᱱᱠᱩ ᱨᱮ ᱵᱚᱝᱥᱚᱡᱽ ᱠᱚ ᱜᱚᱡ ᱠᱮᱫᱮᱭᱟ᱾ ᱢᱮᱱᱠᱷᱟᱱ ᱱᱤᱛᱚᱜ ᱚᱱᱟᱨᱮ ᱥᱤᱵᱤᱟᱭ ᱡᱟᱸᱪ ᱦᱚᱸ ᱵᱟᱝ ᱦᱩᱭ ᱞᱮᱱᱟ᱾ ᱚᱱᱟ ᱟᱹᱰᱤ ᱢᱟᱨᱟᱝ ᱨᱟᱡᱽᱱᱤᱛᱤᱠ ᱨᱮᱭᱟᱜ ᱠᱟᱨᱚᱱ ᱠᱟᱱᱟ᱾ ᱚᱱᱟ ᱛᱮᱠᱚ ᱢᱮᱱ ᱠᱮᱫ ᱱᱮᱛᱟ ᱫᱚ ᱡᱮᱮᱢᱮᱢ ᱨᱮᱱ ᱫᱚᱠᱚ ᱢᱮᱱᱫᱟ ᱠᱷᱟᱹᱞᱤ ᱵᱚᱞᱮ ᱢᱟᱭᱟ ᱪᱟᱵᱟ ᱵᱟᱲᱟᱭᱮᱱᱟ᱾ ᱠᱟᱵ ᱛᱚᱠ, ᱛᱤᱱ ᱦᱟᱹᱵᱤᱡ ᱮᱢ ᱛᱷᱤᱨᱚᱜᱼᱟ? ᱚᱱᱟᱛᱮ ᱟᱵᱚ ᱥᱟᱱᱟᱢ ᱟᱹᱫᱤᱵᱟᱹᱥᱤ ᱥᱚᱢᱟᱡᱽ ᱥᱤᱫᱩ ᱠᱟᱹᱱᱦᱩ ᱵᱟᱧᱪᱟᱣ ᱠᱚ ᱞᱟᱹᱜᱤᱫ ᱛᱤᱱᱟᱹᱜ ᱤᱥᱟᱹᱭ ᱥᱚᱢᱟᱡᱽ ᱛᱮᱠᱚ ᱪᱟᱞᱟᱣ ᱟᱠᱟᱱ, ᱩᱱᱠᱩ ᱯᱷᱤᱨ ᱣᱟᱯᱚᱥ ᱛᱮ ᱦᱤᱡᱩᱜ ᱦᱩᱭᱩᱜᱼᱟ᱾ ᱤᱥᱟᱹᱭ ᱵᱤᱫᱤᱱ ᱢᱤᱞᱟᱹᱣ ᱠᱟᱛᱮ ᱜᱮ ᱥᱤᱫᱩ ᱠᱟᱹᱱᱦᱩᱣᱟᱜ ᱚᱠᱟ ᱥᱴᱮᱪᱩ ᱢᱮᱱᱟᱜ, ᱚᱠᱟ ᱫᱚ ᱢᱩᱨᱛᱤ ᱢᱮᱱᱟᱜ, ᱛᱚᱵᱮ ᱠᱤᱱ ᱨᱚᱯᱷᱟ ᱡᱩᱜᱟᱹᱣᱟ᱾ ᱟᱨ ᱵᱟᱠᱷᱟᱡ ᱤᱱᱠᱟᱱᱟᱜ ᱮᱥᱯᱤᱴᱤ ᱮᱠᱴ ᱠᱟᱹᱱᱩᱱ, ᱱᱚᱣᱟ ᱚᱠᱟ ᱛᱟᱦᱮᱱ ᱥᱤᱮᱱᱴᱤ ᱮᱠᱴ ᱠᱟᱹᱱᱩᱱ, ᱱᱚᱣᱟ ᱠᱚᱫᱚ ᱮᱭᱥᱮ ᱜᱮ ᱛᱟᱦᱮᱱᱟ᱾ ᱦᱚᱲ ᱦᱚᱯᱚᱱ ᱜᱮ ᱵᱟᱵᱚᱱ ᱛᱟᱦᱮᱱ ᱠᱷᱟᱡ ᱱᱚᱣᱟ ᱮᱥᱯᱤᱴᱤ ᱠᱟᱹᱱᱩᱱ ᱟᱨ ᱱᱚᱣᱟ ᱥᱤᱮᱱᱴᱤ ᱠᱟᱹᱱᱩᱱ ᱫᱚ ᱪᱮᱫ ᱵᱟᱠᱷᱨᱟ? ᱢᱤᱫ ᱫᱤᱱ ᱠᱟᱨᱮ ᱚᱱᱠᱟ ᱠᱚ ᱢᱮᱱᱟ ᱵᱚᱞᱮ, ᱥᱮᱫᱟᱭ ᱫᱚ ᱵᱚᱞᱮ ᱦᱚᱲ ᱠᱚ ᱛᱟᱦᱮᱸ ᱠᱟᱱᱟ, ᱯᱤᱸᱡᱽᱲᱟ ᱨᱮᱠᱚ ᱵᱚᱱᱫ ᱠᱟᱵᱚᱱᱟ, ᱚᱱᱟ ᱵᱚᱱ ᱟᱞᱯᱚᱥᱚᱝᱠᱷᱭᱟᱠ ᱪᱟᱵᱟᱜᱼᱟ᱾ ᱟᱨ ᱮᱱᱛᱮ ᱢᱤᱫ ᱫᱤᱱ ᱠᱟᱨ ᱫᱚ ᱵᱟᱠᱷᱟᱡ ᱫᱚᱠᱚ ᱚᱞᱚᱜᱚᱜᱼᱟ᱾ ᱥᱤᱫᱟᱹ ᱧᱩᱛᱩᱢ ᱛᱮ ᱚᱠᱟ ᱢᱩᱨᱢᱩ ᱵᱚᱱ ᱚᱞᱚᱜᱚᱜ ᱠᱟᱱ, ᱚᱱᱟ ᱫᱚᱠᱚ ᱢᱮᱱᱟ ᱥᱤᱫᱩ ᱟᱱᱥᱟᱨᱤ, ᱟᱨ ᱠᱚ ᱢᱮᱱᱟ ᱠᱟᱹᱱᱦᱩ ᱟᱱᱥᱟᱨᱤ ᱧᱩᱛᱩᱢ ᱛᱮ, ᱟᱨ ᱪᱟᱸᱫᱽ ᱟᱱᱥᱟᱨᱤ, ᱟᱨ ᱵᱷᱟᱭᱨᱳ ᱟᱱᱥᱟᱨᱤ, ᱟᱨ ᱪᱮᱫ ᱠᱚ ᱢᱮᱛᱟᱜᱼᱟ, ᱡᱷᱟᱱᱚ ᱯᱷᱩᱞᱳ ᱠᱷᱟᱛᱩᱱ, ᱟᱨ ᱡᱷᱟᱱᱚ ᱠᱷᱟᱛᱩᱱ ᱧᱩᱛᱩᱢ ᱛᱮ ᱯᱨᱚᱥᱤᱫᱷᱚ᱾ ᱟᱨ ᱢᱤᱫᱴᱮᱡ ᱥᱟᱣᱟᱞ, ᱥᱟᱣᱟᱞ ᱫᱚ ᱱᱚᱣᱟ ᱠᱟᱱᱟ, ᱱᱚᱣᱟ ᱚᱠᱟᱢ ᱢᱮᱱ ᱠᱮᱫ ᱥᱤᱫᱩ ᱠᱟᱹᱱᱦᱩ, ᱪᱟᱸᱫᱽ ᱵᱷᱟᱭᱨᱳ ᱚᱠᱟ ᱫᱤᱥᱚᱢ ᱞᱟᱹᱜᱤᱫ ᱠᱚ ᱞᱟᱹᱲᱦᱟᱹᱭ ᱞᱮᱱ, ᱩᱱᱠᱩ ᱢᱟ ᱠᱷᱟᱥ ᱠᱟᱨ ᱱᱚᱸᱰᱮᱱᱟᱜ ᱡᱩᱢᱤ ᱡᱟᱭᱜᱟ ᱵᱟᱧᱪᱟᱣ ᱞᱟᱹᱜᱤᱫ ᱠᱚ ᱞᱟᱹᱲᱦᱟᱹᱭ ᱞᱮᱱᱟ᱾ ᱢᱮᱱᱠᱷᱟᱱ ᱱᱤᱛᱚᱜ ᱵᱚᱨᱛᱚᱢᱟᱱ ᱥᱛᱷᱤᱛᱤ ᱨᱮ ᱧᱮᱞᱚᱜᱚᱜ ᱠᱟᱱᱟ, ᱱᱚᱣᱟ ᱪᱷᱮᱛᱨᱚ ᱨᱮ ᱞᱟᱜᱟᱛᱟᱨ ᱡᱚᱢᱤ ᱨᱮᱭᱟᱜ ᱠᱷᱟᱹᱨᱤᱫ ᱵᱤᱠᱨᱤ ᱟᱹᱰᱤ ᱡᱟᱫᱟ ᱨᱟᱯᱷᱛᱟᱨ ᱨᱮ ᱦᱩᱭᱩᱜ ᱠᱟᱱᱟ᱾ ᱱᱚᱣᱟ ᱵᱟᱵᱚᱫ ᱛᱮ ᱟᱢ ᱪᱮᱫ ᱮᱢ ᱢᱮᱱᱟ? ᱱᱚᱣᱟ ᱢᱟᱛᱚ ᱟᱵᱚ ᱮᱥᱯᱤᱴᱤ ᱮᱠᱴ ᱠᱟᱹᱱᱩᱱ ᱢᱟ ᱱᱤᱭᱚᱢ ᱞᱟᱹᱜᱩ ᱜᱮ, ᱠᱷᱟᱹᱨᱤᱫ ᱵᱤᱠᱨᱤ ᱡᱟᱭᱜᱟ ᱵᱚᱱ ᱫᱟᱱ ᱛᱮᱵᱚᱱ ᱮᱢᱟ ᱠᱚ ᱠᱟᱱᱟ᱾ ᱢᱮᱱᱠᱷᱟᱱ ᱱᱤᱛᱚᱜ ᱵᱚᱞᱮ ᱱᱩᱱᱟᱹᱜ ᱠᱚ ᱵᱚᱨᱵᱟᱫ ᱪᱟᱵᱟᱭᱮᱱᱟ, ᱱᱩᱱᱟᱹᱜ ᱮᱴᱟᱜ ᱡᱟᱹᱛ ᱠᱚ ᱵᱟᱥᱟ ᱪᱟᱵᱟᱭᱮᱱᱟ, ᱢᱮᱱᱠᱷᱟᱱ ᱥᱚᱢᱚᱭ ᱚᱱᱠᱟᱱᱟᱜ ᱵᱟᱝ ᱦᱤᱡᱩᱜ ᱠᱟᱱᱟ ᱵᱚᱞᱮ ᱩᱱᱠᱩ ᱵᱚᱱ ᱚᱪᱚᱜ ᱫᱟᱲᱮᱭᱟᱠᱚᱣᱟ ᱢᱮᱱᱛᱮ᱾ ᱨᱟᱡᱽᱱᱤᱛᱤᱠ ᱠᱟᱨᱚᱱ ᱛᱮ ᱯᱟᱨᱮᱥᱟᱱ ᱟᱹᱵᱤ ᱢᱮᱱᱟᱜ ᱵᱚᱱᱟ᱾ ᱟᱜᱟᱨ ᱢᱟᱱ ᱞᱤᱭᱟ ᱱᱩᱠᱩ ᱚᱱᱟ ᱵᱚ ᱡᱩᱫᱤ ᱵᱚᱱ ᱨᱚᱯᱷᱟ ᱡᱚᱜᱟᱣ ᱠᱷᱟᱡ, ᱟᱜᱟᱨ ᱥᱤᱫᱩ ᱠᱟᱹᱱᱦᱩ ᱪᱟᱢᱯᱟ ᱜᱟᱲ ᱵᱚᱱ ᱨᱚᱯᱷᱟ ᱡᱚᱜᱟᱣ ᱠᱷᱟᱡ, ᱟᱵᱚ ᱥᱟᱱᱟᱢ ᱢᱟᱹᱡᱷᱤ ᱛᱷᱟᱱ ᱨᱮ ᱠᱮᱴᱮᱡᱚᱜ ᱦᱩᱭᱩᱜ ᱛᱟᱵᱚᱱᱟ, ᱥᱚᱢᱟᱡᱽ ᱨᱮ ᱠᱮᱴᱮᱡᱚᱜ ᱛᱟᱵᱚᱱᱟ, ᱟᱵᱚ ᱟᱹᱛᱩ ᱥᱚᱢᱟᱡᱽ ᱨᱮ, ᱯᱚᱧᱪᱟᱭᱮᱛ ᱥᱚᱢᱟᱡᱽ ᱨᱮ, ᱟᱠᱚ ᱯᱨᱚᱠᱷᱚᱸᱰ ᱥᱚᱢᱟᱡᱽ ᱨᱮ ᱟᱨ ᱡᱮᱞᱟ ᱥᱚᱢᱟᱡᱽ ᱨᱮ ᱠᱮᱴᱮᱡᱚᱜ ᱦᱩᱭᱩᱜᱼᱟ, ᱛᱚᱵᱮ ᱜᱮ ᱱᱚᱣᱟ ᱥᱤᱫᱩ ᱠᱟᱹᱱᱦᱩ ᱪᱟᱢᱯᱟ ᱜᱟᱲ ᱫᱚ ᱨᱚᱯᱷᱟ ᱨᱩᱣᱟᱹᱲᱟ᱾ ᱟᱨ ᱢᱤᱫᱴᱮᱡ ᱥᱟᱣᱟᱞ, ᱥᱟᱣᱟᱞ ᱫᱚ ᱱᱚᱣᱟ ᱠᱟᱱᱟ, ᱞᱟᱥᱴ ᱥᱟᱣᱟᱞ ᱠᱟᱱᱟ᱾ ᱥᱟᱣᱟᱞ ᱫᱚ ᱱᱚᱣᱟ ᱠᱟᱱᱟ ᱡᱮ ᱱᱤᱛᱚᱜ ᱱᱚᱣᱟ ᱵᱳᱣᱟᱞᱤᱡᱳᱨ ᱯᱨᱚᱠᱷᱚᱸᱰ ᱪᱷᱮᱛᱨᱚ, ᱱᱚᱣᱟ ᱫᱚ ᱥᱤᱰᱩᱞ ᱪᱷᱮᱛᱨᱚ ᱠᱟᱱᱟ, ᱟᱨ ᱱᱚᱰᱮ ᱞᱟᱜᱟᱛᱟᱨ ᱱᱚᱣᱟ ᱥᱤᱰᱩᱞ ᱪᱷᱮᱛᱨᱚ ᱨᱮ ᱧᱮᱞᱚᱜᱚᱜ ᱠᱟᱱᱟ, ᱠᱷᱟᱥ ᱠᱟᱨ ᱱᱚᱣᱟ ᱜᱨᱟᱢ ᱥᱚᱵᱷᱟ ᱠᱚ ᱢᱮᱛᱟᱜ ᱠᱟᱱ, ᱚᱠᱟ ᱜᱨᱟᱢ ᱥᱚᱵᱷᱟ ᱨᱮᱭᱟᱜ ᱵᱚᱞᱮ ᱚᱠᱟ ᱦᱩᱭᱩᱜ ᱡᱟᱹᱨᱩᱲ ᱠᱟᱱᱟ, ᱚᱱᱠᱟ ᱵᱮᱥ ᱚᱠᱚᱡ ᱛᱮ ᱵᱟᱝ ᱦᱩᱭᱩᱜᱚᱜ ᱠᱟᱱᱟ᱾ ᱟᱨ ᱱᱚᱣᱟ ᱠᱟᱨᱚᱱ ᱛᱮ ᱟᱭᱢᱟ ᱞᱮᱠᱟᱱᱟᱜ ᱥᱛᱷᱤᱛᱤ ᱯᱚᱨᱤᱥᱛᱷᱤᱛᱤ ᱡᱟᱱᱟᱢᱚᱜ ᱠᱟᱱᱟ᱾ ᱛᱚ ᱱᱚᱣᱟ ᱜᱨᱟᱢ ᱥᱚᱵᱷᱟ ᱚᱱᱟ ᱥᱤᱰᱩᱞ ᱪᱷᱮᱛᱨᱚ ᱨᱮ ᱠᱟᱱ, ᱱᱚᱣᱟ ᱟᱢ ᱪᱮᱫ ᱞᱮᱠᱟᱢ ᱧᱮᱞ ᱮᱫᱟ ᱱᱚᱣᱟ ᱪᱷᱮᱛᱨᱚ ᱨᱮ? ᱧᱮᱞ ᱢᱮ, ᱥᱟᱱᱟᱢ ᱠᱷᱚᱱ ᱢᱟᱨᱟᱝ ᱫᱚ ᱞᱳᱠ ᱥᱚᱵᱷᱟ ᱱᱟ ᱵᱤᱫᱷᱟᱱ ᱥᱚᱵᱷᱟ ᱥᱚᱵᱥᱮ ᱩᱸᱪᱟ ᱦᱮ ᱜᱨᱟᱢ ᱥᱚᱵᱷᱟ᱾ ᱟᱨ ᱜᱨᱟᱢ ᱥᱚᱵᱷᱟ ᱜᱮ ᱵᱟᱵᱚᱱ ᱢᱟᱱᱮ ᱵᱟᱛᱟᱣᱟᱜ ᱠᱟᱱ, ᱵᱟᱠᱚ ᱢᱟᱱᱮ ᱵᱟᱛᱟᱣᱟᱜ ᱠᱟᱱ, ᱨᱟᱡᱽᱱᱤᱛᱤᱠ ᱛᱮ ᱯᱨᱮᱨᱤᱛ ᱢᱮᱱᱟᱜ ᱱᱚᱣᱟ᱾ ᱚᱱᱟᱛᱮ ᱪᱚᱧ ᱢᱮᱱᱮᱫ ᱠᱟᱱ, ᱱᱚᱰᱮ ᱥᱚᱵᱷᱟ ᱚᱠᱟᱧ ᱦᱚᱦᱚ ᱟᱠᱟᱫ ᱛᱮᱦᱮᱧ ᱢᱟᱹᱡᱷᱤ ᱯᱟᱨᱜᱟᱱᱟ ᱠᱚᱣᱟᱜ ᱵᱟᱭᱴᱷᱟᱠ, ᱚᱱᱟ ᱠᱟᱱ ᱜᱮᱭᱟ ᱟᱵᱚ ᱥᱚᱢᱟᱡᱽ ᱨᱮᱵᱚᱱ ᱠᱮᱴᱮᱡ ᱞᱟᱦᱟᱭᱟ, ᱜᱨᱟᱢ ᱥᱚᱵᱷᱟ ᱵᱚᱱ ᱞᱟᱦᱟᱛᱮᱱ ᱵᱟᱲᱦᱟᱭᱟ, ᱯᱚᱧᱪᱟᱭᱮᱛ ᱪᱩᱱᱟᱣ ᱵᱟᱝ ᱦᱩᱭᱩᱜ ᱞᱮᱠ ᱠᱟᱱᱟ, ᱜᱨᱟᱢ ᱨᱮᱱ ᱯᱨᱚᱫᱷᱟᱱ ᱜᱮ ᱦᱚᱠ ᱟᱨ ᱚᱫᱷᱤᱠᱟᱨ ᱠᱚ ᱧᱟᱢ᱾ ᱚᱱᱟ ᱵᱟᱠᱷᱨᱟ ᱛᱮ ᱱᱩᱠᱩ ᱥᱟᱱᱟᱢ ᱱᱩᱠᱩ ᱢᱟᱹᱡᱷᱤ ᱯᱟᱨᱟᱱᱤᱠ ᱠᱚ ᱡᱚᱛᱚ ᱥᱤᱠᱠᱷᱤᱛ ᱠᱚ ᱦᱩᱭᱩᱜᱼᱟ, ᱥᱟᱱᱟᱢ ᱠᱚ ᱟᱹᱛᱩ ᱥᱚᱢᱟᱡᱽ ᱨᱮᱱ ᱜᱤᱫᱽᱨᱟᱹ ᱠᱚ ᱥᱤᱠᱠᱷᱤᱛ ᱠᱚ ᱦᱩᱭᱩᱜᱼᱟ, ᱛᱚᱵᱮ ᱜᱮ ᱟᱵᱚ ᱱᱚᱣᱟ ᱠᱚ ᱦᱚᱠ ᱚᱫᱷᱤᱠᱟᱨ ᱵᱚᱱ ᱧᱟᱢ ᱫᱟᱲᱮᱭᱟᱜᱼᱟ ᱢᱮᱱᱛᱮ᱾ ᱛᱚᱵᱮ ᱟᱯᱮ ᱯᱮ ᱟᱸᱡᱚᱢ ᱠᱮᱫᱟ ᱛᱮᱦᱮᱧ ᱱᱚᱣᱟ ᱵᱤᱡᱮᱯᱤ ᱨᱮᱱ ᱭᱩᱣᱟ ᱱᱮᱛᱟ ᱠᱟᱱᱟᱭ ᱥᱩᱨᱡᱚ ᱱᱟᱨᱟᱭᱚᱱ ᱦᱟᱸᱥᱫᱟ, ᱚᱠᱚᱭ ᱫᱚ ᱵᱳᱨᱤᱭᱳ ᱵᱤᱫᱷᱟᱱ ᱥᱚᱵᱷᱟ ᱠᱷᱚᱱ ᱞᱟᱦᱟ ᱫᱷᱟᱣ ᱮ ᱪᱮᱫ ᱠᱚ ᱢᱮᱛᱟᱣᱟᱜᱼᱟ, ᱯᱨᱚᱛᱭᱟᱥᱤ ᱛᱟᱦᱮᱸ ᱠᱟᱱᱟ᱾ ᱟᱨ ᱛᱤᱦᱤᱧ ᱩᱱᱤ ᱥᱚᱸᱜᱮ ᱵᱚᱱ ᱜᱟᱯᱟᱞ ᱢᱟᱨᱟᱣ ᱠᱮᱫᱟ᱾ ᱛᱤᱦᱤᱧ ᱟᱹᱰᱤ ᱢᱟᱨᱟᱝ ᱠᱟᱛᱷᱟᱭ ᱨᱚᱲ ᱠᱮᱫᱟ᱾ ᱠᱟᱛᱷᱟ ᱫᱚ ᱱᱚᱣᱟᱭ ᱨᱚᱲ ᱠᱮᱫᱟ ᱡᱮ ᱱᱚᱣᱟ ᱚᱠᱟ ᱪᱷᱮᱛᱨᱚ ᱨᱮ ᱠᱟᱱ, ᱱᱚᱰᱮ ᱟᱹᱫᱤᱵᱟᱹᱥᱤᱭᱟᱜ ᱚᱠᱟ ᱥᱛᱷᱤᱛᱤ ᱯᱚᱨᱤᱥᱛᱷᱤᱛᱤ ᱧᱮᱞᱚᱜ ᱠᱟᱱ, ᱱᱚᱣᱟ ᱫᱚ ᱟᱹᱰᱤ ᱫᱩᱨᱵᱷᱟᱜᱽᱭᱚᱯᱩᱨᱱ ᱥᱛᱷᱤᱛᱤ ᱠᱟᱱ ᱛᱟᱵᱚᱱᱟ᱾ ᱟᱨ ᱚᱱᱟ ᱞᱟᱹᱜᱤᱫ ᱛᱮ ᱢᱮᱱ ᱠᱮᱫᱟ ᱱᱚᱰᱮ ᱚᱠᱟ ᱫᱚ ᱥᱟᱢᱟᱡᱤᱠ ᱵᱮᱵᱚᱥᱛᱷᱟ ᱠᱟᱱ, ᱜᱨᱟᱢ ᱥᱚᱵᱷᱟ, ᱚᱱᱟ ᱦᱚᱸ ᱥᱩᱫᱨᱤ ᱡᱟᱹᱨᱩᱲ ᱠᱟᱱ ᱛᱟᱵᱚᱱᱟ᱾ ᱪᱟᱹᱞᱤᱭᱟ ᱟᱨᱦᱚᱸ ᱵᱟᱹᱠᱤ ᱠᱷᱚᱵᱚᱨ ᱞᱟᱹᱜᱤᱫ ᱤᱧ ᱥᱚᱸᱜᱮ ᱡᱚᱲᱟᱣ ᱛᱟᱦᱮᱱ ᱯᱮ ᱟᱨ ᱧᱮᱧᱮᱞ ᱞᱟᱹᱜᱤᱫ ᱛᱟᱦᱮᱱ ᱯᱮ ᱥᱟᱱᱛᱷᱟᱞᱤ ᱱᱤᱭᱩᱡᱽ᱾